ᱪᱮᱞᱮ? ᱱᱚᱝᱠᱟ ᱟᱯᱮ ᱱᱚᱰᱮ ᱱᱚᱝᱠᱟ ᱞᱟᱹᱭ ᱛᱟᱭ ᱠᱚ᱾ ᱯᱩᱭᱞᱟᱹ ᱫᱚ ᱟᱞᱚᱯᱮ ᱵᱟᱲᱟᱭᱟ, ᱦᱮᱸ? ᱟᱥᱛᱮ ᱟᱥᱛᱮ᱾ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱠᱚᱱᱴᱨᱳᱞ ᱪᱟᱣᱞᱮ ᱟᱹᱜᱩ᱾ ᱢᱟᱱᱮ ᱟᱭᱳ ᱪᱟᱞᱟᱣ ᱠᱟᱱᱟ ᱱᱟᱦᱟᱜ, ᱤᱧᱤᱧ ᱪᱟᱞᱟᱜᱼᱟ, ᱢᱟᱱᱮ ᱞᱟᱫᱮ ᱱᱟᱦᱟᱜ ᱥᱟᱭᱠᱮᱞ ᱛᱮ ᱟᱹᱜᱩᱭ᱾ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱫᱮᱞᱟ ᱵᱚᱱ, ᱛᱮᱦᱮᱧ ᱥᱟᱱᱰᱮ ᱠᱟᱱᱟ ᱱᱟᱦᱟᱜ, ᱫᱮᱞᱟ ᱵᱚᱱ ᱥᱟᱱᱰᱮ ᱨᱮ ᱪᱮᱫ ᱞᱮ ᱪᱤᱠᱟᱹᱭᱮᱫᱼᱟ ᱞᱟᱹᱭ ᱟᱯᱮᱭᱟᱹᱧ, ᱫᱮᱞᱟ ᱵᱚᱱ᱾ ᱟᱨ ᱱᱟᱦᱟᱜ ᱟᱨ ᱚᱱᱛᱮ ᱨᱮ ᱱᱟᱦᱟᱜ ᱢᱮᱱᱟᱜ ᱟᱠᱟᱫᱮᱭᱟ᱾ ᱟᱨ ᱱᱚᱰᱮ ᱟᱨ ᱠᱩᱞᱤᱭᱮᱭᱟᱵᱚᱱ ᱱᱟᱦᱟᱜ ᱵᱟᱹᱦᱩ ᱚᱠᱟᱭᱮᱱᱟᱭ᱾ ᱵᱟᱹᱦᱩ ᱫᱚ ᱜᱟᱰᱟ ᱠᱚ ᱱᱟᱲᱚ ᱠᱚ ᱪᱟᱞᱟᱣ ᱟᱠᱟᱱ ᱛᱮᱦᱮᱧ ᱢᱟ᱾ ᱱᱩᱠᱤᱱ ᱞᱩᱵᱩ ᱵᱟᱹᱦᱩ ᱱᱩᱭ, ᱦᱟᱱᱠᱤᱱ ᱵᱚᱭᱦᱟ ᱠᱩᱲᱤ, ᱞᱩᱵᱩ ᱵᱟᱹᱦᱩ ᱛᱟᱹᱠᱤᱱ᱾ ᱚᱸᱰᱮ ᱦᱟᱸᱜ ᱜᱚᱦᱟᱲᱮ ᱞᱩᱜᱽᱲᱤ ᱤᱫᱤ ᱠᱟᱜᱼᱟ, ᱩᱱᱤ ᱛᱟᱺᱜᱤ ᱠᱟᱭᱟ ᱠᱚ᱾ ᱟᱨ ᱟᱭᱳ ᱴᱷᱮᱱ ᱠᱷᱚᱱ ᱢᱟᱯᱮ ᱵᱟᱲᱟᱭ ᱠᱮᱜᱼᱟ, ᱵᱟᱹᱦᱩ ᱱᱟᱦᱟᱜ ᱛᱩᱯᱩᱱ ᱪᱟᱞᱟᱣ ᱟᱠᱟᱱᱟ᱾ ᱛᱤᱱ ᱨᱮ ᱦᱤᱡᱩᱜ ᱠᱟᱱᱟᱭ ᱫᱮᱠᱷᱟ ᱡᱟᱠ᱾ ᱫᱮᱞᱟ ᱵᱚ ᱫᱟᱹᱛᱟᱹᱱᱤ ᱞᱮᱱᱜᱮ᱾ ᱱᱤᱛᱚᱜ ᱫᱚ ᱱᱟᱦᱟᱜ ᱫᱟᱹᱛᱟᱹᱱᱤ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱚᱸᱰᱮ ᱱᱟᱦᱟᱜ ᱫᱩᱲᱩᱵ ᱧᱚᱜ ᱦᱩᱭᱩᱜᱼᱟ, ᱫᱟᱠᱟ ᱠᱟᱹᱴᱤᱡ ᱡᱚᱢ ᱧᱚᱜ ᱦᱩᱭᱩᱜᱼᱟ᱾ ᱞᱚᱞᱚ᱾ ᱫᱟᱜ ᱤᱧ ᱰᱷᱮᱨᱤᱧ ᱫᱩᱞ ᱟᱠᱟᱫᱼᱟ, ᱨᱟᱲᱮᱡᱚᱜ ᱠᱟᱱᱟ᱾ ᱱᱟᱦᱟᱜ ᱫᱟᱠᱟ ᱠᱚ ᱟᱹᱜᱩᱧ ᱠᱟᱱᱟ, ᱡᱚᱢ ᱧᱚᱜ ᱦᱩᱭᱩᱜᱼᱟ᱾ ᱞᱚᱞᱚ ᱞᱚᱞᱚ ᱫᱟᱠᱟ ᱠᱟᱱᱟ, ᱥᱤᱛᱩᱝ ᱨᱮ ᱞᱚᱞᱚ ᱫᱟᱠᱟ᱾ ᱠᱟᱨᱞᱟ ᱟᱨ ᱟᱹᱲᱩ ᱜᱮᱫ ᱦᱚᱴᱚ ᱟᱠᱟᱫ ᱚᱱᱟ᱾ ᱵᱮᱥ ᱵᱩᱡᱷᱟᱹᱜ ᱠᱟᱱᱟ᱾ ᱫᱮᱞᱟ ᱛᱚᱵᱮ ᱡᱚᱢ ᱞᱮᱜᱮ ᱵᱚᱱ᱾ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱠᱚ ᱡᱚᱴᱟᱣ ᱜᱤᱫᱽᱨᱟᱹ ᱠᱚᱠᱚ ᱯᱷᱳᱱ ᱟᱠᱟᱫᱤᱧᱟ᱾ ᱟᱨ ᱥᱩᱴ ᱱᱟᱦᱟᱜ ᱤᱧ ᱪᱟᱞᱟᱜ ᱞᱟᱹᱜᱤᱫᱼᱟ, ᱫᱮᱠᱷᱤ ᱥᱩᱴᱤᱝ ᱟᱨ ᱨᱤᱞᱥ ᱠᱚ ᱱᱟᱦᱟᱜ ᱤᱱᱥᱴᱟᱜᱨᱟᱢ, ᱯᱷᱮᱥᱵᱩᱠ ᱠᱚᱨᱮ ᱟᱲᱟᱜ ᱦᱩᱭᱩᱜ ᱠᱟᱱᱟ᱾ ᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ, ᱡᱩᱫᱤ ᱯᱮ ᱧᱮᱞ ᱫᱟᱲᱮᱭᱟᱜᱼᱟ᱾ ᱟᱨ ᱫᱮᱞᱟ ᱵᱚᱱ ᱪᱟᱞᱟᱣ ᱞᱮᱱ ᱜᱮ ᱡᱚᱴᱟᱣ ᱜᱤᱫᱽᱨᱟᱹ ᱴᱷᱮᱱ ᱨᱤᱞᱥ ᱵᱮᱱᱟᱣ᱾ ᱥᱩᱴᱤᱝ᱾ ᱯᱞᱮᱥ ᱴᱷᱮᱱ ᱦᱮᱡ ᱟᱠᱟᱱᱟ᱾ ᱟᱨ ᱱᱤᱛᱚᱜ ᱫᱚ ᱱᱟᱦᱟᱜ ᱪᱟᱹᱞᱩ ᱠᱟᱱᱟ ᱡᱳᱨ ᱥᱳᱨ ᱩᱱᱠᱩ ᱦᱟᱱᱛᱮ ᱨᱮ᱾ ᱟᱨ ᱱᱤᱛᱚᱜ ᱱᱩᱠᱩ ᱱᱚᱛᱮ ᱨᱮ, ᱟᱵᱚ ᱠᱚᱲᱟ ᱠᱚ ᱱᱚᱛᱮ ᱨᱮ ᱢᱮᱱᱟᱜ ᱟᱠᱟᱫ ᱠᱚᱣᱟ᱾ ᱟᱨ ᱢᱤᱫ ᱦᱚᱲ ᱠᱚ ᱟᱞᱮᱭᱤᱡ ᱛᱟᱨᱮ ᱫᱚ ᱦᱟᱱᱛᱮ ᱨᱮ ᱜᱚᱯᱚᱭᱮᱫ ᱛᱟᱞᱮ᱾ ᱛᱚ ᱟᱨ ᱤᱧᱟᱹᱜ ᱵᱷᱤᱞᱤᱭᱟᱱ ᱨᱳᱞ ᱧᱟᱢ ᱟᱠᱟᱱᱟ᱾ ᱵᱷᱤᱞᱤᱭᱟᱱ, ᱜᱩᱱᱰᱟ ᱨᱳᱞ, ᱜᱩᱱᱰᱟ ᱨᱳᱞ᱾ ᱫᱮ, ᱥᱩᱴᱤᱝ ᱞᱮ ᱵᱟᱝ᱾ ᱱᱚᱸᱰᱮ ᱱᱟᱦᱟᱜ ᱪᱟᱹᱞᱩ ᱠᱟᱱᱟ ᱥᱩᱴᱤᱝ, ᱟᱨ ᱱᱤᱛᱚᱜ ᱱᱟᱦᱟᱜ ᱥᱩᱴᱤᱝ ᱪᱟᱵᱟ ᱤᱫᱤᱜ ᱠᱟᱱᱟ ᱱᱟᱦᱟᱜ, ᱞᱟᱥᱴ ᱥᱩᱴᱤᱝ ᱠᱟᱱᱟ ᱱᱚᱣᱟ ᱫᱚ ᱱᱟᱦᱟᱜ᱾ ᱟᱨ ᱞᱟᱥᱴ ᱥᱩᱴᱤᱝ ᱯᱚᱨᱮ ᱤᱧ ᱢᱤᱫᱴᱤᱡ ᱨᱤᱞᱥ ᱱᱟᱦᱟᱜ ᱤᱧ ᱵᱮᱱᱟᱣᱟ, ᱟᱨ ᱨᱤᱞᱥ ᱵᱮᱱᱟᱣ ᱠᱟᱛᱮ ᱱᱟᱦᱟᱜ ᱚᱲᱟᱜ ᱥᱮᱫ ᱜᱮ ᱱᱟᱦᱟᱜ ᱪᱟᱞᱟᱣ ᱦᱩᱭᱩᱜᱼᱟ᱾ ᱟᱨ ᱫᱮᱞᱟ ᱵᱚᱱ ᱱᱚᱣᱟ ᱥᱩᱴᱤᱝ ᱧᱮᱞ ᱢᱩᱪᱟᱹᱫ ᱠᱮᱫ᱾ ᱱᱤᱛᱚᱜ ᱫᱚ ᱱᱟᱦᱟᱜ ᱜᱤᱫᱽᱨᱟᱹ ᱠᱚᱠᱚ ᱪᱟᱞᱟᱣ ᱪᱟᱵᱟ ᱟᱠᱟᱱᱟ᱾ ᱟᱨ ᱟᱫᱷᱟ ᱱᱚᱰᱮ ᱢᱮᱱᱟᱜ ᱟᱠᱟᱫ ᱠᱚᱣᱟ᱾ ᱟᱨ ᱱᱤᱛᱚᱜ ᱫᱚ ᱱᱟᱦᱟᱜ ᱞᱮ ᱚᱲᱟᱜ ᱥᱮᱫ ᱜᱮᱞᱮ ᱪᱟᱞᱟᱜᱼᱟ᱾ ᱟᱨ ᱫᱮᱞᱟ ᱵᱚᱱ ᱪᱟᱞᱟᱣ ᱞᱮᱱ ᱜᱮ ᱠᱚ᱾ ᱱᱤᱛᱚᱜ ᱫᱚ ᱱᱟᱦᱟᱜ ᱚᱲᱟᱜ ᱛᱤᱧ ᱥᱮᱴᱮᱨ ᱜᱚᱫ ᱟᱠᱟᱱᱟ᱾ ᱟᱨ ᱟᱹᱨᱩᱵ ᱵᱟᱲᱟ ᱠᱟᱛᱮᱫ ᱚᱲᱟᱜ ᱵᱷᱤᱛᱤᱨ ᱥᱮᱫ ᱜᱮᱵᱚᱱ ᱵᱚᱞᱚᱱᱟ᱾ ᱟᱨ ᱵᱟᱹᱦᱩ ᱱᱚᱰᱮ ᱪᱮᱫ ᱮ ᱪᱤᱠᱟᱹᱭᱟ ᱧᱮᱞᱮᱯᱮ, ᱯᱩᱨᱟᱹ ᱡᱳᱨᱥᱳᱨ ᱧᱩᱛ ᱨᱮ ᱡᱚᱢᱮᱜᱼᱟᱭ᱾ ᱡᱚᱢ ᱨᱮᱫᱚ ᱯᱩᱨᱟᱹ ᱢᱟᱥᱴᱚᱨ ᱠᱟᱱᱟᱭ᱾ ᱟᱨ ᱫᱮᱞᱟ ᱵᱚᱱ ᱨᱮᱥᱴ ᱵᱟᱲᱟ ᱧᱚᱜ ᱞᱮᱜᱮ, ᱤᱱᱟᱹ ᱯᱚᱨᱮ ᱱᱟᱦᱟᱜ ᱪᱟᱞᱟᱜ ᱟᱵᱚᱱ ᱯᱩᱲᱤᱭᱟᱹ ᱛᱮ᱾ ᱟᱨ ᱱᱟᱦᱟᱜ ᱫᱷᱤᱱᱟᱹᱝ ᱱᱟᱦᱟᱜ ᱠᱚ ᱛᱮᱦᱮᱧ ᱱᱟᱦᱟᱜ ᱠᱷᱮᱲᱚ ᱦᱩᱭᱩᱜᱼᱟ ᱥᱮ ᱱᱟᱦᱟᱜ ᱵᱟᱝ, ᱵᱟᱠᱷᱟᱱ ᱫᱚ ᱱᱟᱦᱟᱜ ᱥᱩᱴᱤᱝ ᱱᱟᱦᱟᱜ ᱢᱮᱱᱟᱜᱼᱟ᱾ ᱱᱤᱛᱚᱜ ᱫᱚ ᱱᱟᱦᱟᱜ ᱵᱚᱞ ᱯᱩᱲᱤᱭᱟᱹ ᱥᱮᱱ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱩᱰᱩᱠ ᱜᱚᱫ ᱟᱠᱟᱱᱟᱹᱧ ᱵᱚᱞ ᱠᱷᱮᱞ᱾ ᱟᱨ ᱛᱮᱦᱮᱧ ᱫᱚ ᱱᱟᱦᱟᱜ ᱥᱟᱱᱰᱮ ᱠᱟᱱᱟ, ᱜᱤᱫᱽᱨᱟᱹ ᱦᱚᱸᱠᱚ ᱡᱟᱹᱥᱛᱤ ᱜᱮᱠᱚ ᱦᱮᱡ ᱠᱚᱜᱼᱟ ᱱᱟᱦᱟᱜ᱾ ᱟᱨ ᱱᱚᱜᱼᱚᱭ ᱛᱤᱧ ᱵᱩᱴ, ᱫᱮᱞᱟ ᱵᱚᱱ ᱪᱟᱞᱟᱣ ᱞᱮᱱ ᱜᱮ ᱯᱩᱲᱤᱭᱟᱹ ᱥᱮᱱ᱾ ᱟᱨ ᱛᱮᱦᱮᱧᱟᱜ ᱵᱟᱹᱦᱩ ᱫᱚ ᱱᱟᱦᱟᱜ ᱱᱚᱸᱰᱮ ᱡᱚᱜᱮᱜᱼᱟ᱾ ᱟᱨ ᱫᱮᱞᱟ ᱵᱚᱱ ᱪᱟᱞᱟᱣ ᱞᱮᱱ ᱜᱮ ᱯᱩᱲᱤᱭᱟᱹ ᱛᱮ᱾ ᱱᱩᱠᱩ ᱱᱚᱛᱮ ᱨᱮ ᱟᱞᱮ ᱨᱮᱱ ᱜᱤᱫᱽᱨᱟᱹ ᱢᱮᱱᱟᱜ ᱟᱠᱟᱫ ᱠᱚᱣᱟ, ᱡᱟᱦᱟᱸ ᱠᱤ ᱪᱟᱨᱟᱡ ᱴᱩᱨᱩᱡ ᱡᱟᱜᱮ ᱵᱷᱤᱰᱤᱭᱳ ᱯᱷᱤᱰᱤᱭᱳ ᱠᱚᱠᱚ ᱧᱮᱞ ᱵᱟᱲᱟᱭᱮᱫᱼᱟ᱾ ᱟᱨ ᱛᱮᱦᱮᱧ ᱫᱚ ᱱᱟᱦᱟᱜ ᱥᱟᱱᱟᱢ ᱠᱚ, ᱟᱨ ᱛᱮᱦᱮᱧ ᱫᱚ ᱱᱟᱦᱟᱜ ᱵᱚᱞ ᱦᱚᱸ ᱱᱟᱦᱟᱜ ᱵᱟᱠᱚ ᱠᱷᱮᱞᱳᱜ ᱠᱟᱱᱟ, ᱟᱨ ᱜᱤᱫᱽᱨᱟᱹ ᱦᱚᱸ ᱱᱟᱦᱟᱜ ᱵᱟᱠᱚ, ᱯᱟᱥᱮᱡ ᱠᱚᱛᱮ ᱨᱮᱠᱚ ᱪᱟᱞᱟᱣ ᱠᱟᱱᱟ᱾ ᱟᱨ ᱟᱞᱮᱭᱟᱜ ᱱᱚᱛᱮ ᱟᱞᱮ ᱥᱮᱫ ᱨᱮ ᱠᱚᱱᱴᱨᱳᱞ ᱪᱟᱣᱞᱮ ᱧᱟᱢᱚᱜ ᱠᱟᱱᱟ, ᱟᱫᱚ ᱚᱱᱛᱮ ᱠᱷᱚᱱ ᱱᱟᱦᱟᱜ ᱟᱫᱷᱟ ᱜᱤᱫᱽᱨᱟᱹ ᱠᱚᱠᱚ ᱪᱟᱞᱟᱣ ᱠᱟᱱᱟ᱾ ᱟᱫᱚ ᱛᱮᱦᱮᱧ ᱫᱚ ᱱᱟᱦᱟᱜ ᱠᱷᱟᱹᱞᱤ ᱠᱷᱟᱹᱞᱤ ᱜᱮ ᱱᱟᱦᱟᱜ ᱵᱩᱡᱷᱟᱹᱜ ᱠᱟᱱᱟ᱾ ᱟᱨ ᱮᱠᱞᱟ ᱦᱚᱸ ᱱᱟᱦᱟᱜ ᱤᱧ ᱢᱟ ᱵᱟᱹᱧ ᱫᱟᱹᱲ ᱵᱟᱲᱟᱭᱟ ᱮᱠᱞᱟ ᱦᱚᱸ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱨᱩᱣᱟᱹᱲ ᱞᱮᱱ ᱜᱮ᱾ ᱟᱨ ᱟᱞᱮ ᱱᱚᱰᱮ ᱢᱟᱹᱰᱩᱣᱟᱹ ᱜᱤᱫᱽᱨᱟᱹ ᱢᱮᱱᱟᱜ ᱟᱠᱟᱫ ᱠᱚᱣᱟ ᱛᱤᱱᱟᱹᱜ ᱜᱟᱱ ᱛᱟᱨ, ᱟᱨ ᱱᱚᱣᱟ ᱠᱚᱨᱮ ᱡᱟᱦᱟᱸ ᱠᱚ ᱛᱷᱤᱭᱟᱹ ᱵᱟᱲᱟ ᱧᱚᱜᱮᱜᱼᱟ ᱠᱟᱹᱴᱤᱡ ᱜᱤᱫᱽᱨᱟᱹ᱾ ᱟᱨ ᱵᱚᱞ ᱦᱚᱸ ᱱᱟᱜ ᱛᱟᱞᱮ ᱵᱟᱹᱱᱩᱜ ᱠᱟᱜᱼᱟ, ᱚᱱᱟ ᱠᱷᱟᱹᱛᱤᱨ ᱢᱚᱱᱮ ᱦᱚᱸ ᱠᱚ ᱱᱟᱜ ᱡᱚᱛᱚ ᱦᱚᱲᱟᱜ ᱜᱮ ᱟᱹᱲᱤᱥᱚᱜ ᱠᱟᱱ ᱛᱟᱠᱚᱣᱟ᱾ ᱵᱚᱞ ᱨᱮᱦᱚᱸ ᱯᱚᱢᱯ ᱱᱟᱜ ᱵᱟᱹᱱᱩᱜ ᱠᱟᱜᱼᱟ᱾ ᱟᱨ ᱫᱮᱞᱟ ᱜᱮ ᱱᱟᱜ ᱚᱲᱟᱜ ᱥᱮᱫ ᱵᱚᱱ ᱪᱟᱞᱟᱜᱼᱟ᱾ ᱟᱨ ᱱᱟᱜ ᱥᱮᱴᱮᱨ ᱦᱩᱭᱱᱟ᱾ ᱟᱨ ᱛᱮᱦᱮᱧ ᱢᱟ ᱱᱟᱜ ᱚᱲᱟᱜ ᱠᱚᱨᱮ ᱜᱮ ᱱᱟᱜ ᱫᱩᱲᱩᱵ ᱵᱟᱲᱟ ᱦᱩᱭᱩᱜᱼᱟ᱾ ᱟᱨ ᱵᱟᱹᱦᱩ ᱱᱟᱜ ᱚᱱᱛᱮ ᱪᱟᱞᱟᱣ ᱠᱟᱱᱟ, ᱦᱟᱱᱮ ᱚᱱᱛᱮ ᱨᱮ ᱢᱮᱱᱟᱜ ᱟᱠᱟᱫᱮᱭᱟ᱾ ᱪᱟᱞᱟᱣ ᱠᱟᱱᱟᱭ᱾ ᱪᱟᱞᱟᱜ ᱟᱹᱧ ᱱᱟᱦᱟᱜ᱾ ᱛᱚ, ᱚᱸᱰᱮ ᱱᱟᱜ ᱥᱟᱡᱟᱣ᱾ 200 ᱴᱟᱠᱟ, 100 ᱴᱟᱠᱟ ᱯᱟᱛᱮ᱾ 200 ᱛᱟᱦᱮᱸ 200᱾ ᱚ ᱦᱚᱸ, ᱛᱚ ᱴᱷᱤᱠ ᱜᱮᱭᱟ᱾ ᱚᱸᱰᱮ ᱫᱩᱲᱩᱵ ᱵᱟᱲᱟ ᱦᱩᱭᱩᱜᱼᱟ᱾ ᱟᱨ ᱱᱟᱦᱟᱜ ᱪᱟᱞᱟᱣ ᱦᱩᱭᱩᱜᱼᱟ, ᱟᱭᱳ ᱦᱟᱸᱜ ᱪᱟᱣᱞᱮ ᱟᱹᱜᱩ ᱱᱟᱦᱟᱜ᱾ ᱫᱮᱞᱟ ᱵᱚ ᱛᱚᱵᱮ᱾ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱠᱚᱱᱴᱨᱳᱞ ᱪᱟᱣᱞᱮ ᱟᱹᱜᱩ᱾ ᱢᱟᱱᱮ ᱟᱭᱳ ᱪᱟᱞᱟᱣ ᱠᱟᱱᱟ ᱱᱟᱦᱟᱜ, ᱤᱧᱤᱧ ᱪᱟᱞᱟᱜᱼᱟ, ᱢᱟᱱᱮ ᱞᱟᱫᱮ ᱱᱟᱦᱟᱜ ᱥᱟᱭᱠᱮᱞ ᱛᱮ ᱟᱹᱜᱩᱭᱟᱹᱧ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱨ ᱱᱟᱦᱟᱜ ᱨᱤᱢᱤᱞ ᱨᱤᱢᱤᱞ ᱧᱚᱜ ᱠᱟᱜᱼᱟ ᱱᱟᱦᱟᱜ, ᱫᱟᱜᱟᱭ ᱥᱮ ᱪᱮᱫ, ᱞᱟᱹᱭ ᱟᱯᱮ ᱱᱟᱦᱟᱜ᱾ ᱫᱮᱞᱟ ᱵᱚᱱ ᱪᱟᱞᱟᱣ ᱞᱮᱱ ᱜᱮ ᱟᱹᱰᱤ ᱩᱥᱟᱹᱨᱟ᱾ ᱥᱟᱱᱟᱢ ᱠᱚ ᱚᱸᱰᱮᱱᱟᱜ ᱪᱟᱣᱞᱮ ᱛᱤᱸᱜᱩ ᱡᱟᱣᱨᱟ ᱟᱠᱟᱱᱟ ᱠᱚ᱾ ᱟᱨ ᱛᱤᱱ ᱨᱮ ᱱᱟᱦᱟᱜ ᱮᱢ ᱦᱩᱭᱩᱜ ᱠᱟᱱᱟ, ᱤᱱᱟᱹ ᱯᱚᱨᱮ ᱵᱚᱱ ᱪᱟᱞᱟᱜᱼᱟ ᱱᱟᱦᱟᱜ᱾ ᱚᱸᱰᱮ ᱱᱟᱦᱟᱜ ᱮᱢ ᱟᱠᱚ, ᱧᱮᱞᱮᱫ ᱠᱚᱣᱟ ᱯᱮ᱾ ᱪᱟᱣᱞᱮ ᱢᱟ ᱱᱟᱦᱟᱜ ᱤᱧ ᱟᱹᱜᱩ ᱠᱮᱜᱼᱟ ᱟᱨ ᱩᱫᱽᱜᱟᱹᱨ ᱛᱮ ᱱᱟᱦᱟᱜ ᱞᱚᱦᱚᱫ ᱪᱟᱵᱟ ᱟᱠᱟᱱᱟᱹᱧ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱟ᱾ ᱵᱞᱚᱜ ᱯᱮ ᱠᱩᱥᱤ ᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ᱾ ᱢᱟ ᱛᱚᱵᱮ ᱱᱮᱠᱥᱴ ᱜᱟᱯᱟ ᱵᱞᱚᱜ ᱨᱮ ᱵᱚᱱ ᱧᱟᱯᱟᱢᱟ᱾ ᱵᱟᱭ ᱵᱟᱭ᱾